ᱛᱚ ᱜᱟᱭᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱦᱤᱨᱳᱭᱤᱱ᱾ ᱱᱚᱜᱼᱚᱭ᱾ ᱡᱚᱦᱟᱨ ᱜᱮ᱾ ᱧᱮᱧᱮᱞ ᱞᱮ ᱯᱮᱲᱟ ᱦᱚᱲ ᱠᱚ ᱠᱤᱪᱷᱩ ᱜᱟᱱ ᱞᱟᱹᱭ ᱟᱠᱚ ᱢᱮ᱾ ᱪᱮᱫ ᱤᱧ ᱞᱟᱹᱭ ᱟᱠᱚᱣᱟ? ᱱᱚᱜᱼᱚᱭ ᱵᱷᱤᱰᱤᱭᱳ ᱛᱤᱦᱤᱧ ᱞᱮ ᱠᱚᱨᱟᱣᱮᱫᱼᱟ, ᱦᱚᱞᱟ ᱠᱷᱚᱱᱟᱜ ᱞᱮ ᱥᱩᱨᱩ ᱠᱟᱜᱼᱟ᱾ ᱦᱳᱭ᱾ ᱛᱤᱦᱤᱧ ᱫᱚ ᱠᱟᱱ ᱛᱟᱞᱮᱭᱟ ᱥᱮᱠᱮᱱᱰ ᱰᱮ᱾ ᱛᱚ ᱟᱨ ᱱᱚᱣᱟ ᱵᱷᱤᱰᱤᱭᱳ ᱪᱮᱫ ᱞᱮᱠᱟ ᱦᱩᱭᱩᱜ ᱛᱟᱵᱚᱱᱟ, ᱞᱟᱹᱭ ᱢᱮᱥᱮ᱾ ᱱᱚᱣᱟ ᱵᱷᱤᱰᱤᱭᱳ ᱟᱹᱰᱤ ᱢᱚᱡᱽ ᱛᱮᱞᱮ ᱠᱚᱨᱟᱣᱮᱫᱼᱟ, ᱟᱫᱚ ᱟᱯᱮ ᱠᱚ ᱛᱟᱞᱟ ᱨᱮᱜᱮ ᱡᱷᱚᱛᱚ ᱠᱤᱪᱷᱩ ᱜᱮ᱾ ᱞᱟᱭᱤᱠ ᱛᱟᱞᱮ ᱯᱮ, ᱠᱚᱢᱮᱱᱴ ᱠᱚ ᱛᱟᱞᱮ ᱯᱮ ᱡᱷᱚᱛᱚ ᱜᱮ᱾ ᱟᱨ ᱡᱟᱦᱟᱸᱭ ᱠᱚ ᱱᱟᱣᱟ ᱜᱮᱭᱟ, ᱩᱱᱠᱩ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱪᱮᱱᱮᱞ ᱨᱮᱱᱟᱜ ᱧᱩᱛᱩᱢ ᱫᱚ ᱞᱟᱹᱭ ᱟᱠᱚ ᱢᱮ ᱡᱮ ᱨᱩᱯᱟᱭ ᱢᱟᱱᱰᱤ ᱚᱯᱷᱤᱥᱤᱭᱟᱞ᱾ ᱚ, ᱦᱮᱸ, ᱛᱚ ᱫᱟᱫᱟ ᱴᱟᱜ ᱞᱟᱹᱭ ᱠᱮᱜᱼᱟ, ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱚᱱᱟ᱾ ᱛᱚ ᱚᱱᱟ ᱪᱮᱱᱮᱞ ᱨᱮᱜᱮ ᱟᱲᱟᱜᱚᱜᱼᱟ, ᱵᱮᱥᱤ ᱫᱤᱱ ᱫᱚ ᱵᱟᱭ ᱰᱮᱨᱤᱜᱼᱟ, ᱠᱤᱪᱷᱩ ᱫᱤᱱ ᱯᱚᱨᱮ ᱜᱮ ᱦᱟᱸᱜ ᱟᱲᱟᱜᱚᱜᱼᱟ᱾ ᱦᱮᱸ, ᱟᱯᱰᱮᱴᱚᱜᱼᱟ᱾ ᱦᱮᱸ? ᱠᱤᱪᱷᱩ ᱫᱤᱱ ᱯᱚᱨᱮ ᱜᱮ ᱟᱯᱰᱮᱴᱚᱜᱼᱟ᱾ ᱠᱟᱢᱤᱝ ᱥᱚᱝ ᱦᱟᱸᱜ ᱢᱮᱱᱛᱮ ᱟᱯᱰᱮᱴ ᱠᱟᱛᱮ ᱦᱟᱸᱜ, ᱚᱱᱟ ᱛᱟᱨᱯᱚᱨᱮ ᱦᱟᱸᱜ ᱵᱷᱤᱰᱤᱭᱳ ᱯᱮ ᱧᱟᱢᱟ᱾ ᱦᱳᱭ᱾ ᱟᱫᱚ ᱱᱚᱜᱼᱚᱭ ᱥᱩᱴ ᱱᱤᱛᱚᱜ ᱞᱮ ᱟᱨᱟᱢᱵᱚᱭ ᱞᱟᱹᱜᱤᱫ ᱦᱟᱸᱜ᱾ ᱴᱷᱤᱠ ᱜᱮᱭᱟ ᱛᱟᱦᱚᱞᱮ, ᱥᱩᱴ ᱱᱟ᱾ ᱟᱨ ᱦᱤᱨᱳᱭᱤᱱ ᱴᱷᱮᱱ ᱫᱚ ᱠᱳᱱᱳ ᱜᱟᱛᱮ ᱠᱚ ᱦᱟᱸᱜ ᱵᱟᱞᱮ ᱟᱹᱜᱩ ᱟᱠᱟᱫ ᱠᱚᱣᱟ ᱦᱟᱸᱜ ᱛᱮ ᱠᱟᱹᱴᱤᱡ ᱞᱮᱴᱚᱜ ᱠᱟᱱ ᱛᱟᱞᱮᱭᱟ᱾ ᱟᱨ ᱟᱫᱚ ᱛᱟᱭ ᱮᱠᱞᱟ ᱜᱮ ᱥᱟᱯᱲᱟᱜ ᱠᱟᱱᱟ᱾ ᱦᱳᱭ, ᱮᱠᱞᱟ ᱮᱠᱞᱟ ᱜᱮ ᱥᱟᱯᱲᱟᱣ ᱮᱱᱟᱹᱧ᱾ ᱦᱳᱭ᱾ ᱪᱟᱸᱫᱚ ᱴᱷᱮᱱ, ᱵᱚᱸᱜᱟ ᱵᱩᱨᱩ ᱴᱷᱮᱱ, ᱥᱟᱨᱟ ᱵᱮᱲᱟ ᱟᱢᱤᱧ ᱠᱷᱚᱡ ᱠᱟᱱ᱾ ᱫᱩᱞᱟᱹᱲᱟᱢ ᱟᱢᱜᱤᱧ ᱥᱤᱵᱤᱞᱟ, ᱚᱱᱛᱚᱨᱟᱱᱤ ᱠᱟᱛᱤᱧ ᱜᱚᱜᱚ ᱠᱟᱱ᱾ ᱫᱟᱜ, ᱫᱟᱜ᱾ ᱵᱚᱠᱚᱧ, ᱱᱚᱣᱟ ᱫᱚ ᱪᱮᱫ ᱮᱢ ᱪᱤᱠᱟᱹᱭᱮᱫᱟ? ᱫᱟᱫᱟ, ᱤᱧ ᱫᱚ ᱵᱟᱹᱧ ᱪᱟᱞᱟᱣ ᱫᱚᱦᱚ ᱞᱟᱹᱜᱤᱫᱚᱜ᱾ ᱛᱟᱦᱟᱨᱮ ᱛᱟᱱᱟᱱᱟ ᱛᱟᱨᱱᱟ ᱵᱤᱫᱟᱹᱭ ᱱᱟᱹᱠᱤᱱ ᱦᱟᱱᱮ ᱦᱟᱱᱛᱮ᱾ ᱤᱧ ᱫᱚ ᱠᱩᱲᱤ ᱜᱤᱫᱽᱨᱟᱹ ᱞᱮᱠᱟ ᱠᱩᱫᱤᱧ ᱠᱟᱱ ᱫᱚ᱾ তুই হামকে ভুলে যা রে পাগলা, জনমের মতন। আমি এই জনমে ছাগল হলি। ᱮᱭদিকে তাকাও না একবার। ᱢᱟ, ᱢᱟ, ᱢᱟ᱾ ᱡᱟᱹᱯᱤᱫ ᱛᱟᱢ᱾ ᱱᱤᱛᱚᱜ ᱫᱚ ᱟᱨᱚᱢ ᱪᱤᱠᱟᱹᱭᱮᱫ ᱜᱮᱭᱟ? ᱢᱮᱫ ᱠᱚᱨᱮ ᱫᱚ ᱵᱟᱝ ᱪᱤᱠᱟᱹᱭᱟ᱾ ᱢᱮᱠᱟᱯ ᱨᱮᱱᱟᱜ ᱥᱤᱱ ᱛᱚ ᱪᱤᱠᱟᱹ ᱛᱮᱠᱚ ᱵᱩᱡᱷᱟᱹᱣᱟ? ᱵᱞᱚᱜ ᱵᱷᱤᱰᱤᱭᱳ ᱢᱟᱱᱮ ᱛᱚ ᱢᱮᱠᱟᱯ ᱠᱚᱨᱮᱱᱟᱜ ᱤᱭᱟᱹ ᱥᱤᱱ ᱜᱮᱛᱚ ᱠᱚ ᱩᱫᱩᱜᱟ᱾ ᱱᱚᱝᱠᱟ ᱠᱚ ᱢᱮᱠᱟᱯ ᱠᱚᱜᱼᱟ, ᱱᱚᱝᱠᱟ ᱥᱩᱴ ᱦᱩᱭᱩᱜᱼᱟ᱾ ᱱᱤᱝᱠᱟᱹ ᱥᱟᱡᱟᱣ ᱦᱩᱭᱩᱜᱼᱟ᱾ ᱵᱟᱠᱷᱮᱲ ᱢᱮ ᱟᱫᱚ᱾ ᱞᱤᱯᱥᱴᱤᱠ ᱵᱟᱠᱷᱮᱲ ᱫᱚ ᱤᱧ ᱫᱚ ᱵᱮᱠᱜᱨᱟᱣᱩᱱᱰ ᱨᱮᱧ ᱮᱢᱟᱜᱼᱟ᱾ ᱪᱤᱠᱟᱹᱛᱮ ᱦᱩᱭᱩᱜᱼᱟ? ᱤᱧ ᱫᱚ ᱱᱚᱝᱠᱟ ᱵᱟᱠᱷᱮᱲ ᱫᱚ ᱵᱮᱠᱜᱨᱟᱣᱩᱱᱰ ᱛᱮᱧ ᱮᱢᱟᱜᱼᱟ᱾ ᱯᱤᱝᱠ ᱠᱟᱞᱟᱨ ᱞᱤᱯᱥᱴᱤᱠ ᱦᱟᱛᱟᱣ ᱢᱮ᱾ ᱯᱚᱨᱮ ᱛᱮᱧ ᱮᱢᱟᱜᱼᱟ᱾ ᱦᱮᱸ, ᱤᱱᱠᱟᱹ ᱵᱟᱝ ᱪᱤᱠᱟᱹᱜ ᱛᱟᱢᱟ᱾ ᱴᱷᱤᱠ ᱵᱟᱝ ᱧᱮᱞᱚᱜ ᱠᱟᱱᱟ? ᱥᱮᱨᱚᱠᱚᱢ ᱵᱟᱝ ᱜᱟᱱᱚᱜᱼᱟ᱾ ᱞᱩᱛᱩᱨ ᱠᱚ ᱫᱚ ᱵᱟᱹᱱᱩᱜᱼᱟ ᱛᱚ, ᱤᱧ ᱫᱚ ᱵᱟᱹᱱᱩᱜᱼᱟ᱾ ᱟᱹᱲᱤᱥ ᱫᱚ ᱟᱞᱚᱢ ᱩᱫᱩᱜᱟ᱾ ᱦᱮᱞᱳ᱾ ᱰᱟᱱᱥ ᱥᱞᱳ᱾ ᱡᱚᱦᱟᱨ ᱡᱚᱦᱟᱨ ᱥᱟᱱᱟᱢ ᱠᱚ᱾ ᱛᱚ ᱛᱮᱦᱮᱧ ᱟᱞᱮ ᱞᱮ ᱦᱮᱡ ᱟᱠᱟᱱᱟ ᱟᱡᱚᱫᱤᱭᱟᱹ ᱵᱩᱨᱩ, ᱡᱟᱦᱟᱸ ᱩᱯᱟᱨ ᱰᱮᱢ ᱢᱮᱱᱟᱜᱼᱟ, ᱱᱚᱜᱼᱚ ᱱᱚᱛᱮ ᱞᱮ ᱛᱟᱭᱚᱢ ᱥᱮᱱ ᱥᱮᱫ᱾ ᱛᱚ ᱱᱚᱣᱟ ᱱᱚᱰᱮ ᱜᱮ ᱦᱟᱸᱜ ᱟᱹᱰᱤ ᱟᱹᱰᱤ ᱥᱤᱱ ᱟᱞᱮᱭᱟᱜ ᱢᱮᱱᱟᱜ ᱛᱟᱞᱮᱭᱟ᱾ ᱛᱚ ᱥᱩᱴᱤᱝ ᱟᱞᱮ, ᱟᱹᱰᱤ ᱥᱟᱱᱟᱢ ᱠᱚᱯᱮ ᱠᱩᱥᱤᱭᱟᱜᱼᱟ, ᱟᱹᱰᱤ ᱢᱚᱡᱽ ᱥᱮᱨᱮᱧ ᱠᱟᱱᱟ᱾ ᱟᱹᱰᱤ ᱥᱩᱨ ᱫᱤᱱ ᱨᱮᱜᱮ ᱦᱤᱡᱩᱜ ᱛᱟᱵᱚᱱᱟ ᱱᱩᱠᱤᱱᱟᱜ ᱫᱟᱫᱟ ᱠᱤᱱᱟᱜ ᱪᱮᱱᱮᱞ ᱨᱩᱯᱟᱭ ᱢᱟᱱᱰᱤ ᱚᱯᱷᱤᱥᱤᱭᱟᱞ᱾ ᱦᱮᱸ᱾ ᱨᱩᱯᱟᱭ ᱢᱟᱱᱰᱤ ᱚᱯᱷᱤᱥᱤᱭᱟᱞ ᱤᱭᱩᱴᱤᱭᱩᱵ ᱨᱮᱵᱚᱱ ᱥᱟᱨᱪ ᱢᱟ ᱟᱨ ᱞᱟᱭᱤᱠ, ᱥᱟᱵᱥᱠᱨᱟᱭᱤᱵ ᱠᱟᱛᱮ ᱵᱚᱱ ᱫᱚᱦᱚ ᱠᱟᱜ ᱢᱟ᱾ ᱮᱱᱠᱷᱟᱱ ᱵᱷᱤᱰᱤᱭᱳ ᱱᱩᱠᱤᱱ ᱫᱟᱫᱟ ᱛᱟᱹᱠᱤᱱᱟᱜ ᱪᱮᱱᱮᱞ ᱨᱮ ᱦᱮᱡ ᱞᱮᱱᱠᱷᱟᱱ ᱞᱚᱜᱚᱱ ᱵᱚᱱ ᱧᱟᱢᱟ᱾ ᱟᱨ ᱵᱷᱤᱰᱤᱭᱳ ᱧᱮᱞ ᱠᱟᱛᱮ ᱵᱚᱱ ᱮᱱᱡᱚᱭ ᱢᱟ ᱰᱷᱮᱨ ᱥᱟᱨᱟ᱾ ᱱᱚᱝᱠᱟ ᱜᱮ ᱟᱞᱮ ᱠᱚ ᱪᱮᱛᱟᱱ ᱨᱮ ᱥᱟᱯᱳᱨᱴ ᱵᱚᱱ ᱫᱚᱦᱚᱭ ᱢᱟ᱾ ᱛᱚ ᱢᱟ ᱮᱱᱠᱷᱟᱱ ᱥᱟᱱᱟᱢ ᱠᱚᱜᱮ ᱴᱷᱤᱠ ᱜᱮᱭᱟ, ᱛᱟᱦᱚᱞᱮ ᱟᱹᱰᱤ ᱟᱹᱰᱤ ᱥᱟᱨᱦᱟᱣ᱾ Yeah.